3 ᱜᱷᱚᱱᱴᱟ ᱫᱷᱚᱨᱱᱟ ᱠᱟᱹᱢᱤ ᱨᱮᱠᱚ ᱥᱮᱞᱮᱫ ᱞᱮᱱᱟ ᱠᱳᱠᱲᱟᱡᱷᱟᱲ ᱰᱤᱥᱤ ᱚᱯᱷᱤᱥ ᱨᱮ ᱟᱹᱫᱤᱵᱟᱹᱥᱤ ᱠᱚᱱᱵᱷᱮᱱᱥᱚᱱ ᱠᱚᱢᱤᱴᱤ᱾ ᱫᱟᱹᱵᱤ ᱠᱚ ᱢᱩᱫᱽᱨᱮ ᱛᱟᱦᱮᱸ ᱠᱟᱱᱟ ᱚᱸᱰᱮᱱ ᱟᱹᱫᱤᱵᱟᱹᱥᱤ ᱠᱚ ᱮᱥᱴᱤ ᱥᱴᱮᱴᱟᱥ ᱠᱚ ᱧᱟᱢ ᱢᱟ, ᱥᱟᱶᱛᱮ ᱡᱩᱢᱤ ᱨᱮᱭᱟᱜ ᱯᱟᱴᱴᱟ᱾ ᱠᱚᱢᱤᱴᱤ ᱯᱟᱦᱴᱟ ᱠᱷᱚᱱ ᱟᱹᱭᱩᱨ ᱨᱮᱠᱚ ᱛᱟᱦᱮᱸ ᱠᱟᱱᱟ ᱵᱤᱨᱥᱤᱝ ᱢᱩᱱᱰᱟ, ᱵᱚᱭᱚᱞ ᱦᱮᱢᱵᱨᱚᱢ, ᱫᱩᱨᱜᱟᱹ ᱦᱟᱸᱥᱫᱟ, ᱥᱟᱭᱢᱚᱱ ᱠᱤᱥᱠᱩ, ᱫᱟᱱᱤᱭᱮᱞ ᱦᱟᱸᱥᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱟᱦᱩ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ৰাইজসকল, আমি সংগ্ৰামী মানুহ আৰু সংগ্ৰাম কৰি আমাৰ অধিকাৰ আমি আনিবই লাগিব, আনিবই লাগিব, আনিবই লাগিব। আমাৰ পূৰ্বজসকলে দিয়া দেশপ্ৰেম, জাতিপ্ৰেমৰ যিটো নেকি প্ৰমাণ, সেই প্ৰমাণটো আমি আগলৈকে আমাৰ আৰু 1000 বছৰলৈকে যাতে আমি জাতিটো জীয়াই থাকোঁ, জাতিটো আন্দোলন কৰি থাকে, আন্দোলন কৰি জাতিটোক যাতে আগলৈকে 1000 বছৰলৈকে যাতে আমি মুক্তিভাৱে, মুক্তভাৱে জীয়াই থাকিব পাৰোঁ, তাৰ কাৰণে আজিয়ে আমি ত্যাগ দিব লাগিব আমাৰ সময়, আজিয়ে আমাৰ ত্যাগ দিব লাগিব প্ৰাণ, আজিয়ে ত্যাগ দিব লাগিব আমাৰ কষ্ট। আৰু সেই আজি যদি আমি কষ্ট কৰোঁ, তেতিয়াহ'লে ভৱিষ্যতে আমাৰ প্ৰজন্মই কষ্ট নাপাব। গতিকে মা, দেউতা, ভাই, ভণ্টি, যিমান আমি উপস্থিত আছোঁ, আমি আমাৰ কাৰণে আজি সংগ্ৰাম কৰি আছোঁ আৰু আমাৰ আনেৱালা যিটো হাজাৰ পিঢ়িসকলৰ কাৰণে আমি আজি আন্দোলন কৰি আছোঁ। গতিকে অনাগত দিনত আমি ঐক্যবদ্ধভাৱে আন্দোলন কৰি যাব লাগিব। ৰাজনীতি, নিৰ্বাচন প্ৰত্যেক 5 বছৰৰ মূৰে মূৰে আহে। নিৰ্বাচনত বিভিন্ন নেতা ওলায়। এই উপৰোক্ত বক্তাসকলে কৈছে, আগত সকলোৱে কৈছে যে বিভিন্ন মানুহ আহে, কিন্তু আপোনালোকে প্ৰশ্ন কৰি কেতিয়া হ'ব, এই জাতিটোৰ আচল ডিমাণ্ড কেতিয়া ফুলফিল হ'ব, এইবিলাক কথা প্ৰশ্ন যেতিয়া আপোনালোকে কৰিব পাৰিব, তেতিয়াহে আমি মুক্তি হ'ম। অকল আজি আমি আছোঁ, আজি মই ᱟᱢ ᱦᱤᱡᱩᱜ ᱟᱥᱮ ᱱᱟ ᱱᱟᱭ? ᱱᱚᱣᱟ ᱠᱷᱚᱡ ᱵᱟᱹᱲᱛᱤ ᱠᱚᱥᱴᱚ ᱞᱟᱹᱜᱤᱫ ᱵᱚᱱ, ᱟᱵᱚ ᱵᱚᱱ ᱛᱮᱦᱮᱧ ᱵᱚᱱ ᱦᱮᱡ ᱮᱱᱛᱮ ᱟᱯᱮ ᱟᱹᱰᱤ ᱟᱹᱰᱤ ᱜᱩᱱᱢᱟᱱ ᱥᱟᱨᱦᱟᱣ ᱟᱯᱮ ᱠᱟᱹᱱᱟᱹᱧ ᱡᱮ ᱟᱵᱚᱣᱟᱜ ᱫᱟᱹᱵᱤ ᱱᱤᱥᱪᱚᱭ ᱟᱵᱚ ᱱᱚᱣᱟ ᱢᱤᱫ ᱢᱚᱛ ᱨᱮᱵᱚᱱ ᱛᱟᱦᱮᱱ ᱠᱷᱟᱱ ᱱᱚᱣᱟ ᱫᱟᱹᱵᱤ ᱚᱠᱚᱭ ᱦᱚᱸ ᱵᱟᱠᱚ ᱟᱴᱠᱟᱣ ᱫᱟᱲᱮᱭᱟᱜ᱾ ᱳᱠᱮ᱾ ᱟᱨ ᱡᱩᱫᱤ ᱠᱚ ᱟᱴᱠᱟᱣ ᱠᱷᱟᱱ ᱟᱵᱚ ᱚᱱᱟ ᱞᱮᱵᱮᱫ ᱯᱟᱨᱚᱢ ᱞᱟᱹᱜᱤᱫ ᱟᱵᱚ ᱛᱤ ᱨᱮ ᱫᱟᱲᱮ ᱦᱤᱡᱩᱜ ᱠᱟᱱᱟ᱾ ᱟᱵᱚᱣᱟᱜ ᱟᱯᱮᱭᱟᱜ ᱫᱟᱲᱮ ᱛᱮ ᱥᱚᱨᱠᱟᱨ ᱵᱚᱱ ᱠᱩᱴᱵᱩᱝ ᱧᱚᱜ ᱞᱮᱫᱮᱭᱟ᱾ ᱟᱨ ᱱᱤᱛᱚᱜ ᱤᱱᱤ ᱥᱚᱨᱠᱟᱨ ᱜᱮ ᱟᱵᱚᱨᱮᱱ ᱦᱚᱲ ᱜᱮ ᱢᱤᱫ ᱵᱟᱨᱭᱟ ᱦᱚᱲ ᱮᱴᱟᱜ ᱥᱮᱫ ᱟᱹᱭᱩᱨ ᱠᱟᱛᱮ ᱟᱵᱚᱣᱟᱜ ᱫᱟᱹᱵᱤ ᱞᱟᱹᱜᱩ ᱠᱷᱟᱱ ᱮ ᱜᱚᱴᱟᱭᱮᱫᱟ, ᱚᱱᱟ ᱫᱟᱹᱵᱤ ᱛᱤᱥ ᱦᱚᱸ ᱵᱟᱭ ᱞᱟᱹᱜᱩ ᱫᱟᱲᱮᱭᱟᱜᱼᱟ᱾ ᱞᱟᱹᱜᱩ ᱫᱟᱲᱮᱭᱟᱜᱼᱟᱭ? ᱞᱟᱹᱜᱩ ᱫᱟᱲᱮᱭᱟᱜᱼᱟᱭ? ᱵᱟᱭ ᱫᱟᱲᱮᱭᱟᱜᱼᱟ᱾ ᱟᱨ ᱚᱠᱚᱭ ᱠᱚ ᱟᱡ ᱴᱷᱮᱡ ᱠᱚ ᱟᱹᱭᱩᱨᱮ, ᱚᱠᱚᱭ ᱢᱮᱱᱮ ᱟᱥ ᱠᱟᱱᱮ, ᱩᱱᱠᱩ ᱦᱚᱲᱟᱜ ᱛᱤᱥ ᱦᱚᱸ ᱵᱟᱝ ᱥᱟᱠᱥᱮᱥᱚᱜᱼᱟ᱾ ᱟᱵᱚᱣᱟᱜ ᱫᱟᱹᱵᱤ ᱟᱹᱣᱨᱤ ᱯᱩᱨᱟᱹᱣ ᱦᱟᱹᱵᱤᱡ ᱱᱩᱭ ᱥᱚᱨᱠᱟᱨ ᱟᱵᱚ ᱡᱟᱹᱯᱤᱫ ᱵᱟᱵᱚᱱ ᱡᱟᱹᱯᱤᱫ ᱦᱚᱪᱚᱣᱟᱭᱟ᱾ ᱟᱨ ᱡᱩᱫᱤ ᱛᱷᱤᱨ ᱠᱚᱜ ᱠᱷᱟᱱ, ᱟᱵᱚ ᱚᱱᱟ ᱨᱮᱱᱟᱜ ᱩᱯᱚᱡᱩᱠᱛᱚ ᱥᱟᱹᱥᱛᱤ ᱵᱚᱱ ᱮᱢᱟᱭ ᱜᱮᱭᱟ᱾ ᱟᱨ ᱟᱥᱚᱜ ᱠᱟᱹᱱᱟᱹᱧ, ᱱᱚᱣᱟ ᱟᱵᱚᱣᱟᱜ ST ᱫᱟᱹᱵᱤ ᱩᱥᱟᱹᱨᱟᱭ ᱮᱢᱟ ᱵᱚᱱᱟ᱾ ᱮᱢᱟ ᱵᱚᱱᱟᱭ᱾ আহ্বান কৰিব বিচাৰিছোঁ এই দলৰ পৰা, যিটো আমাক মাটিৰ পট্টা আৰম্ভ কৰিছিল। ᱱᱮᱥ ᱦᱚᱸ ᱡᱟᱣ ᱥᱮᱨᱢᱟ ᱞᱮᱠᱟ ᱦᱩᱭ ᱥᱟᱹᱛ ᱮᱱᱟ ᱵᱟᱦᱟ ᱯᱟᱨᱟᱵᱽ᱾ ᱥᱟᱦᱟᱨ ᱱᱟᱜᱟᱨ ᱨᱮ ᱜᱤᱨᱟᱹᱵᱟᱹᱥᱤ ᱟᱠᱟᱱ ᱦᱚᱲ ᱦᱚᱯᱚᱱ ᱦᱚᱸ ᱟᱠᱚᱣᱟᱜ ᱫᱷᱚᱨᱚᱢ ᱠᱚᱨᱚᱢ, ᱞᱟᱭᱼᱞᱟᱠᱪᱟᱨ, ᱵᱚᱸᱜᱟ ᱵᱩᱨᱩ ᱥᱟᱵ ᱫᱚᱦᱚ ᱨᱮᱭᱟᱜ ᱠᱩᱨᱩᱢᱩᱴᱩ ᱧᱮᱞ ᱮᱱᱟ ᱩᱲᱤᱥᱥᱟ ᱯᱚᱱᱚᱛ ᱨᱮᱭᱟᱜ ᱨᱟᱡᱽᱜᱟᱲ ᱵᱷᱩᱵᱚᱱᱮᱥᱥᱚᱨ ᱨᱮ᱾ ᱵᱷᱩᱵᱚᱱᱮᱥᱥᱚᱨ ᱨᱮ ᱤᱥᱤ ᱥᱮᱨᱢᱟ ᱢᱟᱲᱟᱝ ᱨᱮ ᱵᱤᱦᱟᱨ, ᱵᱮᱝᱜᱚᱞ, ᱟᱥᱟᱢ, ᱩᱲᱤᱥᱥᱟ ᱠᱷᱚᱱ ᱱᱟᱞᱦᱟ ᱛᱩᱢᱟᱹᱞ ᱥᱮᱱ ᱠᱟᱛᱮ ᱠᱚ ᱜᱤᱨᱟᱹᱵᱟᱹᱥᱤ ᱟᱠᱟᱱᱟ ᱦᱚᱲ ᱦᱚᱯᱚᱱ᱾ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱜᱮ ᱡᱮ ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱞᱟᱭᱼᱞᱟᱠᱪᱟᱨ ᱢᱮᱱᱟᱜ ᱟᱠᱟᱫᱟ, ᱥᱟᱱᱟᱢᱟᱜ ᱜᱮ ᱡᱤᱭᱟᱹᱣ ᱫᱚᱦᱚᱭ ᱨᱮᱭᱟᱜ ᱠᱚ ᱠᱩᱨᱩᱢᱩᱴᱩ ᱟᱠᱟᱫᱟ ᱦᱚᱲ ᱦᱚᱯᱚᱱ ᱠᱚ᱾ ᱪᱚᱞᱚ ᱮᱱᱠᱷᱟᱱ ᱛᱮᱦᱮᱧ ᱫᱚ ᱚᱸᱰᱮᱱᱟᱜ ᱵᱟᱦᱟ ᱯᱚᱨᱚᱵᱽ ᱨᱮᱭᱟᱜ ᱱᱟᱥᱮ ᱡᱷᱟᱞᱟᱠ ᱵᱚᱱ ᱧᱮᱞ ᱞᱮᱜᱮ᱾ ᱵᱷᱩᱵᱚᱱᱮᱥᱥᱚᱨ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱧᱩᱛᱩᱢ ᱦᱩᱭᱩᱜ ᱠᱟᱱᱟ ᱨᱚᱢᱮᱥ ᱵᱟᱥᱠᱮ᱾ ᱟᱹᱛᱩ ᱫᱚ? ᱟᱹᱛᱩ ᱫᱚ ᱱᱟᱦᱟᱜ ᱱᱤᱛᱚᱜ ᱫᱚ ᱱᱚᱰᱮ ᱟᱞᱮ ᱢᱚᱧᱪᱮᱥᱚᱨ ᱞᱟᱭᱤᱱ ᱴᱚᱞᱟ᱾ ᱢᱚᱧᱪᱮᱥᱚᱨ ᱞᱟᱭᱤᱱ ᱴᱚᱞᱟ᱾ ᱦᱳᱭ᱾ ᱪᱮᱫ ᱵᱚᱱ ᱵᱚᱸᱜᱟᱜ ᱠᱟᱱᱟ? ᱱᱚᱣᱟ ᱫᱚ ᱵᱟᱦᱟ ᱵᱚᱱ ᱵᱚᱸᱜᱟ ᱯᱚᱨᱚᱵᱚᱜ ᱠᱟᱱᱟ, ᱵᱟᱦᱟ ᱵᱚᱸᱜᱟ᱾ ᱪᱤᱞᱤ ᱠᱚ ᱪᱮᱫ ᱠᱚᱵᱚᱱ ᱵᱚᱸᱜᱟᱜᱼᱟ? ᱫᱚ ᱱᱟᱦᱟᱜ ᱢᱟᱨᱟᱝ ᱵᱩᱨᱩ ᱫᱚᱵᱚᱱ ᱮᱢᱟᱭ ᱠᱟᱱᱟ ᱯᱩᱸᱰ ᱵᱚᱫᱟ, ᱟᱨ ᱡᱟᱦᱮᱨ ᱟᱭᱳ ᱫᱚ ᱜᱩᱞᱤ ᱯᱟᱹᱴᱷᱤ, ᱟᱨ ᱢᱚᱬᱮ ᱠᱚ ᱛᱩᱨᱩᱭ ᱠᱚᱫᱚ ᱜᱚᱞᱟ ᱵᱚᱸᱜᱟ᱾ ᱟᱫᱚ ᱱᱚᱣᱟ ᱫᱚ ᱥᱟᱞᱮ ᱨᱮ ᱪᱮ ᱡᱟᱣ ᱜᱮ? ᱱᱚᱣᱟ ᱫᱚ ᱱᱟᱜ ᱥᱟᱞᱮ ᱨᱮ᱾ ᱥᱟᱞᱮ ᱨᱮ᱾ ᱦᱳᱭ᱾ ᱱᱮᱥ ᱫᱚ ᱥᱟᱞᱮ ᱯᱩᱨᱟᱹᱣ ᱟᱠᱟᱱᱟ᱾ ᱦᱳᱭ, ᱥᱟᱞᱮ ᱯᱩᱨᱟᱹᱣ ᱟᱠᱟᱱᱟ᱾ ᱜᱚᱢᱠᱮ, ᱵᱟᱦᱟ ᱫᱚ ᱪᱮᱫ ᱵᱟᱠᱷᱨᱟ ᱵᱚᱱ ᱵᱚᱸᱜᱟᱜᱼᱟ? ᱵᱟᱠᱷᱨᱟ ᱵᱚᱱ ᱵᱚᱸᱜᱟᱜᱼᱟ? ᱵᱟᱦᱟ ᱠᱚᱫᱚ, ᱟᱫᱚᱢ ᱠᱚᱫᱚ ᱱᱚᱣᱟ ᱵᱟᱦᱟ ᱠᱚ, ᱱᱟᱣᱟ ᱵᱟᱦᱟ ᱠᱚ ᱮᱢᱟᱱ ᱛᱮᱭᱟᱜ ᱵᱟᱵᱚ ᱵᱮᱵᱚᱦᱟᱨᱟ᱾ ᱚᱱᱟ ᱠᱷᱟᱹᱛᱤᱨ ᱫᱚ ᱱᱟᱜ ᱵᱚᱱ ᱵᱟᱦᱟ ᱫᱚᱵᱚᱱ ᱵᱚᱸᱜᱟᱜ ᱠᱟᱱᱟ᱾ ᱱᱚᱣᱟ ᱵᱟᱦᱟ ᱯᱚᱨᱮ ᱫᱚ ᱟᱫᱚ ᱡᱚᱛᱚᱣᱟᱜ ᱜᱮᱵᱚᱱ ᱵᱮᱵᱚᱦᱟᱨᱟ᱾ ᱵᱟᱝ ᱵᱚᱸᱜᱟ ᱠᱟᱛᱮ ᱵᱮᱵᱚᱦᱟᱨ ᱫᱚ ᱵᱟᱭ ᱜᱟᱱᱚᱜᱼᱟ᱾ ᱢᱤᱫᱴᱟᱝ ᱦᱚᱲ ᱫᱚ ᱱᱟᱜ, ᱢᱤᱫᱴᱟᱝ ᱦᱚᱲ ᱫᱚᱵᱚᱱ ᱵᱮᱵᱚᱦᱟᱨᱟ ᱟᱨ ᱢᱤᱫᱴᱟᱝ ᱦᱚᱲ ᱫᱚ ᱵᱟᱵᱚ ᱵᱮᱵᱚᱦᱟᱨᱟ᱾ ᱚᱱᱟ ᱠᱷᱟᱹᱛᱤᱨ ᱵᱟᱦᱟ ᱵᱚᱱ ᱦᱳᱭ, ᱚᱱᱟ ᱞᱟᱹᱜᱤᱫ ᱛᱮ ᱵᱟᱦᱟ ᱫᱚ᱾ ᱛᱤᱱ ᱠᱷᱚᱱ ᱛᱮᱦᱮᱧ ᱱᱟᱭᱠᱮ ᱵᱚ ᱚᱰᱚᱠ, ᱮᱱᱮᱡ ᱟᱹᱜᱩ ᱠᱮᱫᱮᱭᱟ? ᱦᱳᱭ᱾ ᱱᱟᱭᱠᱮ ᱛᱤᱱ ᱠᱷᱚᱱ ᱵᱚ ᱮᱱᱮᱡ ᱟᱹᱜᱩ ᱠᱮᱫᱮᱭᱟ? ᱮᱱᱮᱡ ᱟᱹᱜᱩ ᱠᱮᱫᱮᱭᱟ ᱵᱚᱱ, ᱦᱳᱭ, ᱱᱤᱛ ᱫᱷᱟᱨᱟ ᱜᱮ ᱱᱟᱜ ᱵᱚᱱ ᱥᱮᱴᱮᱨ ᱟᱠᱟᱫᱮᱭᱟ᱾ ᱟᱯᱮ ᱢᱤᱫ ᱟᱠᱷᱲᱟ ᱟᱹᱪᱩᱨ ᱵᱟᱲᱟ ᱠᱟᱛᱮ ᱱᱟᱜ ᱱᱤᱛᱚᱜ ᱫᱚ ᱱᱟᱜ ᱱᱟᱭᱠᱮ ᱵᱟᱵᱟ ᱠᱟᱹᱴᱤᱡ ᱤᱭᱟᱹ ᱠᱚ, ᱥᱤᱸᱫᱩᱨ ᱠᱚ ᱟᱬᱜᱚ ᱧᱚᱜᱟᱜ ᱛᱟᱵᱚᱱᱟ ᱛᱩᱢᱫᱟᱜ ᱴᱟᱢᱟᱠ ᱠᱚᱨᱮ, ᱨᱮᱜᱽᱲᱟ ᱠᱚᱨᱮ᱾ ᱛᱟᱨᱯᱚᱨᱮ ᱱᱟᱜ ᱵᱚᱱ ᱮᱦᱚᱵᱟ᱾ ᱟᱫᱚ ᱱᱤᱛᱚᱜ ᱫᱚ ᱱᱟᱜ ᱢᱮᱨᱚᱢ ᱢᱟᱜ ᱥᱮᱱ ᱱᱟᱜ ᱟᱫᱚ ᱮᱦᱚᱵᱚᱜᱼᱟ᱾ ᱟᱨ ᱮᱱᱮᱡ ᱮᱱᱮᱡ ᱛᱮᱵᱚ ᱤᱫᱤ ᱨᱩᱣᱟᱹᱲᱟ᱾ ᱮᱱᱮᱡ ᱮᱱᱮᱡ ᱛᱮᱜᱮ ᱱᱟᱜ ᱵᱚᱱ ᱤᱫᱤᱭᱟ᱾ ᱱᱟᱭᱠᱮ ᱫᱚ ᱪᱷᱟᱴᱠᱟ ᱨᱮᱵᱚ ᱟᱹᱨᱩᱵᱮᱭᱟ ᱠᱟᱴᱟ ᱪᱮ ᱵᱟᱝ? ᱱᱤᱛᱚᱜ ᱫᱚ ᱵᱟᱝᱟ, ᱟᱞᱮ ᱫᱚ ᱱᱟᱜ ᱱᱚᱝᱠᱟ ᱞᱮ ᱤᱭᱟᱹ ᱠᱟᱜᱼᱟ, ᱫᱷᱤᱱᱟᱹᱝ ᱩᱛᱟᱹᱨ ᱱᱟᱜ ᱱᱟᱭᱠᱮ ᱵᱟᱵᱟ ᱫᱚ ᱱᱤᱛᱚᱜ ᱵᱟᱭ ᱨᱩᱣᱟᱹᱲᱟ, ᱱᱤᱛᱚᱜ ᱦᱮᱡ ᱟᱠᱟᱱᱟᱭ, ᱱᱤᱛᱚᱜ ᱫᱚ ᱱᱟᱜ ᱵᱟᱭ ᱨᱩᱣᱟᱹᱲᱟ᱾ ᱫᱷᱤᱱᱟᱹᱝ ᱟᱹᱭᱩᱵ ᱩᱛᱟᱹᱨ᱾ ᱫᱷᱤᱱᱟᱹᱝ ᱟᱹᱭᱩᱵ ᱱᱟᱜ ᱮ ᱛᱤᱱ ᱡᱚᱠᱷᱚᱱ ᱮ ᱪᱟᱞᱟᱜᱼᱟ, ᱱᱟᱜ ᱵᱚᱱ ᱤᱫᱤᱭᱮᱭᱟ ᱱᱚᱰᱮ ᱠᱷᱚᱱᱟᱜ, ᱡᱟᱦᱮᱨ ᱠᱷᱚᱱᱟᱜ ᱵᱚᱱ ᱤᱫᱤ ᱠᱮᱫᱮ ᱠᱷᱟᱱ, ᱟᱫᱚ ᱩᱱ ᱡᱚᱠᱷᱚᱱ ᱫᱚ ᱱᱟᱜ ᱵᱚᱱ ᱡᱟᱸᱜᱟ ᱠᱚᱠᱚ ᱟᱹᱨᱩᱵᱮᱭᱟ ᱟᱨ ᱱᱟᱜ ᱵᱚᱱ ᱟᱫᱮᱨᱮᱭᱟ ᱚᱲᱟᱜ᱾